ᱠᱩᱰᱤ ᱦᱚᱸᱠᱚ ᱟᱹᱛᱠᱤᱨ ᱠᱮᱜᱼᱟ, ᱥᱟᱹᱵᱲᱤ ᱦᱚᱸᱠᱚ ᱟᱹᱛᱠᱤᱨ ᱠᱮᱜᱼᱟ, ᱚᱱᱟ ᱜᱟᱹᱰᱤ ᱠᱚ ᱛᱤᱸᱜᱩ ᱞᱮᱫ ᱢᱚᱬᱮ ᱜᱚᱴᱟᱝ ᱯᱤᱠᱟᱯ ᱵᱷᱮᱱ, ᱚᱱᱟ ᱦᱚᱸᱠᱚ ᱤᱫᱤ ᱠᱮᱜᱼᱟ᱾ ᱛᱤᱱ ᱠᱚᱨᱮ ᱠᱚ ᱤᱫᱤ ᱠᱮᱜᱼᱟ, ᱛᱤᱱ ᱠᱚᱨᱮ ᱦᱚᱲ ᱠᱚ ᱫᱟᱹᱲ ᱠᱮᱜᱼᱟ, ᱪᱮᱫ ᱦᱚᱸᱪᱚ ᱵᱟᱹᱧ ᱴᱷᱤᱠᱟᱹ ᱜᱮᱫ ᱞᱮᱫ ᱤᱧ᱾ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱫᱚ ᱦᱤᱸᱥᱤᱢᱩᱱᱤ ᱥᱚᱨᱮᱱ᱾ ᱦᱤᱸᱥᱤᱢᱩᱱᱤ ᱥᱚᱨᱮᱱ᱾ ᱦᱳᱭ᱾ ᱟᱵᱚ ᱢᱟ ᱚᱲᱟᱜ ᱫᱩᱣᱟᱹᱨ ᱯᱷᱟᱨᱪᱟ ᱯᱷᱟᱨᱪᱤ ᱞᱟᱹᱜᱤᱫ ᱦᱟᱥᱟ ᱫᱚᱨᱠᱟᱨ ᱛᱟᱵᱚᱱ᱾ ᱦᱳᱭ, ᱦᱳᱭ᱾ ᱟᱫᱚ ᱦᱟᱥᱟ ᱟᱹᱜᱩ ᱯᱮ ᱪᱟᱞᱟᱣ ᱞᱮᱱ ᱛᱟᱦᱮᱸᱱ᱾ ᱦᱳᱭ᱾ ᱛᱚ ᱮᱱ ᱦᱤᱞᱳᱜᱟᱜ ᱜᱷᱚᱴᱚᱱᱟ ᱪᱮᱫ ᱞᱮᱠᱟ ᱨᱮ ᱦᱩᱭᱱᱟ, ᱢᱟᱥᱮ ᱠᱟᱹᱴᱤᱡ ᱞᱟᱹᱭ ᱵᱤᱱ᱾ ᱩᱱ ᱦᱤᱞᱳᱜ ᱜᱷᱚᱴᱚᱱᱟ ᱪᱮᱫ ᱞᱮᱠᱟ ᱨᱮ ᱦᱩᱭᱱᱟ, ᱵᱟᱹᱞᱤᱧ ᱴᱷᱤᱠᱟᱹ ᱜᱚᱫ ᱞᱮᱱᱟ ᱥᱮ ᱟᱹᱞᱤᱧ ᱦᱚᱸ᱾ ᱜᱷᱚᱴᱚᱱᱟ ᱡᱩᱫᱤ ᱱᱚᱝᱠᱟ ᱦᱩᱭ ᱠᱚᱜᱼᱟ, ᱢᱮᱱᱠᱷᱟᱱ ᱵᱟᱞᱮ ᱪᱟᱞᱟᱣ ᱠᱚᱜᱼᱟ ᱥᱮ᱾ ᱟᱪᱪᱷᱟ᱾ ᱛᱤᱱᱟᱹᱜ ᱦᱚᱲ ᱯᱮ ᱪᱟᱞᱟᱣᱟ? ᱟᱞᱮ ᱟᱴ ᱡᱚᱱ ᱞᱮ ᱪᱟᱞᱟᱣᱟ᱾ ᱟᱪᱪᱷᱟ, ᱪᱮᱛᱟᱱ ᱦᱚᱸᱛᱚ ᱩᱱᱟᱹᱝ ᱢᱟᱱᱮ ᱰᱚᱰᱷᱟ ᱢᱟᱛᱚ ᱵᱟᱝ ᱠᱟᱱᱟ, 5-6 ᱯᱷᱩᱴ ᱜᱟᱱ ᱪᱮᱛᱟᱱ ᱤᱭᱟᱹ᱾ ᱟᱫᱚ ᱛᱤᱱᱟᱹᱝ ᱜᱟᱱ ᱢᱟᱱᱮ ᱵᱷᱤᱛᱤᱨ ᱥᱮᱱ ᱯᱮ ᱠᱷᱚᱞᱟᱣ ᱞᱮᱜᱼᱟ ᱰᱚᱰᱷᱟ? ᱵᱮᱥᱤ ᱜᱟᱹᱦᱤᱨ ᱫᱚ ᱵᱟᱝ ᱠᱷᱚᱞᱟᱣ ᱟᱠᱟᱱᱟ, ᱢᱟᱱᱮ ᱱᱚᱝᱠᱟ ᱚᱱᱠᱟ ᱟᱲᱟ ᱞᱮᱠᱟ ᱢᱮᱱᱟᱜᱼᱟ, ᱚᱸᱰᱮ ᱠᱚ ᱫᱩᱲᱩᱵ ᱟᱠᱟᱱᱟ᱾ ᱟᱨ ᱱᱚᱣᱟ ᱠᱩᱰᱤ ᱥᱟᱹᱵᱲᱤ ᱛᱮᱜᱮ ᱱᱚᱝᱠᱟ ᱠᱚ ᱠᱷᱚᱞᱟᱣᱮᱫᱼᱟ ᱠᱚ᱾ ᱟᱪᱪᱷᱟ᱾ ᱠᱷᱚᱞᱟᱣᱮᱫ ᱠᱷᱟᱱ ᱠᱚ ᱛᱤᱱᱟᱹᱝ, ᱢᱤᱫ ᱛᱤ, ᱵᱟᱨ ᱛᱤ ᱜᱟᱱ? ᱢᱤᱫ ᱛᱤ ᱫᱚ ᱵᱚᱞᱚᱱᱟ᱾ ᱢᱤᱫ ᱛᱤ ᱵᱚᱞᱚᱱᱟ, ᱤᱱᱟᱹᱝ ᱜᱮ ᱰᱚᱰᱷᱟ ᱞᱮᱱ ᱛᱟᱦᱮᱸᱫ᱾ ᱤᱱᱟᱹᱝ ᱜᱮ ᱰᱚᱰᱷᱟ ᱞᱮᱱ ᱟᱫᱚ ᱛᱤᱱ ᱢᱟᱨᱟᱝ ᱤᱭᱟᱹ ᱠᱟᱱ ᱛᱟᱦᱮᱸᱫ, ᱢᱟᱱᱮ ᱛᱤᱱ ᱢᱟᱨᱟᱝ ᱛᱮ ᱰᱚᱰᱷᱟ ᱚᱱᱟ ᱫᱚ ᱰᱚᱰᱷᱟ ᱛᱟᱦᱮᱸ ᱫᱚ ᱠᱟᱱᱟ? ᱱᱚᱰᱮ ᱠᱷᱚᱱᱟᱜ ᱪᱮᱫ ᱪᱚᱝ, ᱱᱚᱰᱮ ᱠᱷᱚᱱᱟᱜ ᱛᱤᱱᱟᱹᱜ ᱤᱧ ᱞᱟᱹᱭᱟ, ᱱᱚᱰᱮ ᱠᱷᱚᱱᱟᱜ ᱤᱱᱟᱹ ᱪᱩᱞᱦᱟᱹ ᱤᱱᱟᱹᱜ᱾ ᱢᱚᱴᱟᱢᱩᱴᱤ 10 ᱯᱷᱩᱴ᱾ ᱤᱱᱟᱹᱜ ᱜᱮ ᱰᱚᱰᱷᱟ᱾ 10 ᱯᱷᱩᱴ ᱜᱟᱱ ᱮᱨᱤᱭᱟ ᱛᱮ ᱰᱚᱰᱷᱟ ᱞᱮᱱᱟ ᱵᱷᱤᱛᱤᱨ ᱢᱤᱫ ᱛᱤ ᱜᱟᱱ᱾ ᱦᱳᱭ, ᱦᱳᱭ᱾ ᱮᱸᱰᱮ ᱜᱮ ᱫᱩᱲᱩᱵ ᱠᱟᱛᱮ ᱯᱮ ᱞᱟᱭᱮᱫ ᱛᱟᱦᱮᱸᱫ? ᱦᱳᱭ, ᱦᱳᱭ᱾ ᱟᱫᱚ ᱟᱹᱵᱤᱱ ᱩᱱ ᱥᱚᱢᱚᱭ ᱵᱤᱱ ᱞᱟᱭᱮᱫ ᱛᱟᱦᱮᱸᱫ ᱥᱮ ᱵᱟᱦᱨᱮ ᱨᱮᱵᱤᱱ ᱛᱤᱸᱜᱩ ᱟᱹᱞᱤᱧ ᱫᱚ, ᱟᱹᱞᱤᱧ ᱦᱚᱸᱞᱤᱧ ᱫᱩᱲᱩᱵ ᱟᱠᱟᱱ ᱜᱮᱭᱟ, ᱟᱹᱞᱤᱧ ᱦᱚᱸᱞᱤᱧ ᱞᱟ ᱠᱟᱱ ᱛᱟᱦᱮᱸᱫ ᱜᱮᱭᱟ, ᱱᱚᱝᱠᱟ ᱦᱚᱯᱚᱱ ᱧᱚᱜ ᱠᱩᱰᱤ ᱢᱮᱱᱟᱜ ᱛᱟᱹᱞᱤᱧᱟ᱾ ᱟᱪᱪᱷᱟ᱾ ᱟᱫᱚ ᱚᱱᱟ ᱛᱮᱞᱤᱧ ᱞᱟ ᱟᱹᱜᱩᱭᱮᱫ ᱛᱮ ᱱᱚᱛᱮ ᱧᱚᱜ, ᱟᱫᱚᱞᱤᱧ ᱵᱟᱪᱷᱟᱣ ᱡᱟᱣᱨᱟᱭᱮᱫ ᱛᱮ ᱵᱚᱥᱛᱟ ᱞᱤᱧ ᱪᱟᱯᱟᱫ ᱥᱟᱢᱵᱟᱣᱮᱫᱼᱟ᱾ ᱟᱫᱚ ᱯᱷᱮᱨ ᱱᱩᱠᱩ ᱫᱚ ᱵᱟᱹᱧ ᱫᱷᱮᱭᱟᱱ ᱟᱠᱟᱫ ᱠᱚᱣᱟ, ᱪᱮᱫ ᱞᱮᱠᱟ ᱨᱮᱠᱚ ᱪᱤᱠᱟᱹᱭᱮᱱᱟ ᱪᱮ ᱵᱟᱠᱚ ᱪᱤᱠᱟᱹ᱾ ᱡᱚᱠᱷᱚᱱ ᱤᱧ ᱦᱚᱸ ᱡᱟᱸᱜᱟ ᱨᱮ ᱱᱚᱝᱠᱟ ᱦᱟᱥᱟ, ᱚᱱᱟ ᱟᱠᱚᱣᱟᱜ ᱤᱭᱟᱹ ᱛᱮᱜᱮ ᱯᱷᱟᱱᱴᱤᱞ ᱟᱹᱫᱤᱧᱟ ᱦᱟᱥᱟ ᱱᱚᱰᱮ᱾ ᱮᱱᱠᱷᱟᱱ ᱢᱟ ᱤᱧ ᱢᱟ ᱱᱚᱝᱠᱟ ᱵᱟᱹᱭ ᱵᱟᱹᱭ ᱛᱤᱧ ᱡᱤᱠᱤ ᱥᱟᱦᱟᱜ ᱠᱟᱱᱟ ᱦᱟᱸᱜ᱾ ᱡᱤᱠᱤ ᱥᱟᱦᱟᱜ ᱠᱟᱛᱮ ᱠᱚᱭᱚᱜᱮᱫ ᱠᱚᱣᱟᱧ, ᱩᱱ ᱥᱚᱢᱚᱭ ᱟᱫᱚ ᱠᱚ ᱱᱩᱠᱩ ᱢᱟᱠᱚ ᱛᱮᱱ ᱩᱛᱟᱹᱨ ᱟᱠᱟᱱᱮᱜᱼᱟ᱾ ᱟᱨ ᱛᱮᱱ ᱠᱟᱛᱮ ᱪᱤᱠᱟᱹᱭᱟᱹᱧ? ᱟᱫᱚ ᱤᱧ ᱢᱟ ᱮᱠᱞᱟ ᱛᱮ ᱵᱟᱹᱧ ᱫᱟᱲᱮᱭᱟᱜ ᱠᱟᱱᱮᱜᱼᱟ᱾ ᱵᱟᱹᱧ ᱫᱟᱲᱮᱭᱟᱜ ᱠᱟᱱ ᱠᱷᱟᱱ ᱫᱚ ᱨᱟᱜ ᱛᱤᱸᱜᱩᱞ ᱢᱟ ᱞᱮᱜᱼᱟᱭ᱾ ᱟᱨᱤᱧ ᱜᱟᱹᱫᱩᱡ ᱵᱟᱲᱟᱭᱮᱜᱼᱟ, ᱚᱱᱟ ᱚᱱᱛᱮ ᱨᱮ ᱰᱷᱮᱞᱟᱠ ᱫᱚᱢ ᱜᱟᱹᱫᱩᱡ ᱛᱮᱢ ᱥᱟᱦᱟ ᱫᱟᱲᱮᱭᱟᱜᱼᱟ? ᱵᱟᱹᱧ ᱥᱟᱦᱟ ᱫᱟᱲᱮᱭᱟᱫᱼᱟ, ᱥᱚᱠᱛᱚ ᱨᱟᱜ ᱠᱮᱫᱟᱭ᱾ ᱟᱫᱚ ᱤᱱᱟᱹᱜ ᱛᱮ ᱟᱫᱚ ᱦᱚᱲ ᱢᱟ ᱡᱚᱛᱚ ᱠᱚ ᱫᱟᱹᱲ ᱪᱟᱵᱟ ᱠᱮᱜᱼᱟ ᱠᱚ, ᱚᱠᱚᱭ ᱦᱚᱸ ᱵᱟᱠᱚ ᱛᱟᱦᱮᱸ ᱠᱟᱱᱮᱜᱼᱟ᱾ ᱟᱫᱚ ᱟᱹᱰᱤ ᱜᱷᱟᱹᱲᱤᱡ ᱟᱪᱪᱷᱟ, ᱚᱱᱟ ᱩᱱ ᱥᱚᱢᱚᱭ ᱚᱱᱟ ᱮᱨᱤᱭᱟ ᱨᱮ, ᱢᱟᱱᱮ ᱰᱚᱰᱷᱟ ᱨᱮ ᱛᱤᱱᱟᱹᱜ ᱦᱚᱲ ᱜᱟᱱ ᱯᱮ ᱛᱟᱦᱮᱸ ᱟᱹᱰᱤ ᱜᱟᱱ ᱠᱚ ᱛᱟᱦᱮᱸ ᱠᱟᱱᱮᱜᱼᱟ᱾ ᱟᱹᱰᱤ ᱜᱟᱱ? ᱟᱹᱰᱤ ᱜᱟᱱ, ᱢᱟᱱᱮ ᱯᱟᱛᱟ ᱦᱚᱸ ᱩᱱᱟᱹᱜ ᱵᱟᱠᱚ ᱡᱟᱣᱨᱟᱜᱼᱟ, ᱩᱱᱟᱹᱜ ᱦᱚᱲ ᱠᱚ ᱛᱟᱦᱮᱸ ᱠᱟᱱᱮᱜᱼᱟ᱾ ᱦᱟᱥᱟ ᱞᱟᱜᱮ ᱩᱱᱟᱹᱜ ᱦᱚᱲ ᱠᱚ ᱦᱮᱡᱼᱟ? ᱦᱟᱥᱟ ᱞᱟᱜᱮ ᱩᱱᱟᱹᱜ ᱦᱚᱲ᱾ ᱢᱟᱱᱮ ᱥᱩᱨ ᱥᱩᱯᱩᱨ ᱴᱚᱞᱟ ᱨᱮᱱ᱾ ᱦᱳᱭ᱾ ᱠᱤᱱᱛᱩ ᱱᱚᱣᱟ ᱴᱚᱞᱟ ᱨᱮᱱ ᱫᱚ ᱟᱯᱮ ᱩᱱ ᱥᱚᱢᱚᱭ ᱚᱸᱰᱮ ᱯᱮ ᱞᱟᱭᱮᱫ ᱛᱟᱦᱮᱸᱫ, ᱮᱴᱟᱜ ᱨᱮᱱ ᱵᱟᱠᱚ ᱵᱚᱞᱚ ᱫᱟᱲᱮᱭᱟᱜ ᱛᱟᱦᱮᱸᱫ᱾ ᱚᱸᱰᱮ ᱫᱚ ᱵᱟᱠᱚ, ᱢᱟᱲᱟᱝ ᱫᱚᱠᱚ ᱵᱚᱞᱚ ᱞᱮᱱ ᱜᱮᱭᱟ, ᱚᱸᱰᱮ ᱦᱚᱸ, ᱚᱸᱰᱮ ᱠᱚ ᱞᱟᱭᱮᱫ ᱜᱮ ᱛᱟᱦᱮᱸᱫ ᱩᱱᱠᱩ ᱦᱚᱸ᱾ ᱟᱪᱪᱷᱟ᱾ ᱢᱟᱲᱟᱝ᱾ ᱩᱱᱠᱩ ᱫᱚ ᱢᱟᱱᱮ ᱵᱟᱝ ᱫᱚᱠᱚ ᱵᱚᱥᱛᱟ ᱠᱚ ᱯᱮᱨᱮᱡ ᱠᱮᱜᱼᱟ ᱥᱮ ᱪᱮᱫ, ᱟᱫᱚ ᱵᱟᱠᱚ ᱞᱟ ᱞᱮᱜᱼᱟ᱾ ᱵᱟᱠᱚ ᱞᱟ ᱞᱮᱫ ᱠᱷᱟᱱ ᱫᱚ ᱟᱫᱚ ᱠᱚ ᱢᱮᱱᱮᱫᱼᱟ, ᱟᱞᱮ ᱨᱮᱱ ᱠᱚ ᱢᱮᱱᱮᱫᱼᱟ ᱠᱚ, ᱱᱚᱰᱮ ᱜᱮᱵᱚᱱ ᱞᱟᱭᱟ᱾ ᱦᱳᱭ, ᱞᱚᱜᱚᱱ ᱞᱟ ᱠᱟᱛᱮ ᱵᱚᱱ ᱨᱩᱣᱟᱹᱲᱟ᱾ ᱦᱳᱭ᱾ ᱟᱫᱚᱧ ᱢᱮᱱᱟ, ᱵᱟᱠᱷᱟᱱ ᱚᱱᱛᱮ ᱨᱮ ᱵᱟᱵᱚ ᱞᱟᱭᱟ, ᱱᱚᱛᱮ ᱧᱚᱜ ᱵᱚ ᱦᱤᱡᱩᱜᱼᱟ᱾ ᱟᱨ ᱦᱚᱸ ᱱᱩᱠᱩ ᱠᱚ ᱦᱚᱲ ᱠᱚ ᱞᱟ ᱠᱮᱜᱼᱟ, ᱟᱵᱚ ᱵᱚ ᱞᱟ ᱞᱮᱠᱷᱟᱱ ᱪᱤᱠᱟᱹᱜ ᱪᱚ ᱦᱟᱸᱜ᱾ ᱟᱫᱚ ᱚᱸᱰᱮ ᱜᱮᱠᱚ ᱫᱩᱲᱩᱵ ᱥᱩᱨ ᱮᱱᱟ ᱠᱚ, ᱚᱸᱰᱮ ᱜᱮ ᱫᱩᱲᱩᱵ ᱠᱟᱛᱮ ᱠᱚ ᱞᱟᱭᱮᱜᱼᱟ ᱠᱚ᱾ ᱟᱫᱚ ᱤᱧ ᱫᱚ ᱞᱮᱸᱜᱟ ᱥᱟᱭᱤᱰ ᱨᱤᱧ ᱛᱟᱦᱮᱸ ᱠᱟᱱᱮᱜᱼᱟ᱾ ᱞᱮᱸᱜᱟ ᱥᱟᱭᱤᱰ ᱨᱤᱧ ᱛᱟᱦᱮᱸ ᱠᱟᱱᱟ, ᱟᱫᱚ ᱚᱱᱠᱟ, ᱟᱫᱚ ᱚᱸᱰᱮ ᱫᱚ ᱢᱟᱱᱮ ᱩᱱᱟᱹᱜ ᱫᱚ ᱤᱭᱟᱹ ᱫᱚ ᱵᱟᱹᱪᱩᱜ ᱟᱱᱟ, ᱰᱚᱰᱷᱟ ᱫᱚ ᱦᱟᱸᱜ ᱱᱚᱝᱠᱟ ᱯᱮᱞᱮᱱ ᱧᱚᱜ ᱜᱮᱭᱟ᱾ ᱚᱱᱛᱮ ᱨᱮᱜᱮ ᱤᱧ ᱫᱩᱧ ᱞᱟ ᱵᱟᱲᱟᱭᱮᱫ ᱦᱚᱯᱚᱱ ᱦᱚᱯᱚᱱ ᱠᱩᱰᱤ ᱛᱮ ᱟᱨᱤᱧ ᱵᱟᱪᱷᱟᱣᱮᱫ ᱛᱮ ᱵᱚᱥᱛᱟ ᱨᱤᱧ ᱪᱟᱯᱟᱫ ᱮᱫᱟ᱾ ᱟᱫᱚ ᱡᱚᱠᱷᱚᱱ ᱫᱟᱥ ᱮᱱ ᱠᱷᱟᱡ ᱫᱚ ᱚᱱᱟ ᱦᱟᱥᱟ, ᱟᱫᱚ ᱩᱱ ᱥᱚᱢᱚᱭ ᱱᱚᱝᱠᱟᱧ ᱠᱚᱭᱚᱜ ᱞᱮᱫ ᱠᱚᱣᱟ, ᱡᱚᱛᱚ ᱠᱚ ᱛᱚᱯᱟ ᱠᱟᱜᱼᱟ᱾ ᱟᱫᱚ ᱤᱧ ᱦᱚᱸᱛᱚ ᱡᱟᱸᱜᱟ ᱛᱚᱯᱟ ᱟᱠᱟᱱ ᱛᱤᱧ ᱠᱷᱟᱱ ᱡᱤᱠᱤᱜ ᱠᱟᱹᱱᱟᱹᱧ, ᱟᱫᱚ ᱵᱟᱹᱧ ᱚᱰᱚᱠ ᱫᱟᱲᱮᱭᱟᱜ ᱠᱟᱱᱟ᱾ ᱚ, ᱡᱟᱸᱜᱟ ᱛᱚᱯᱟ ᱞᱮᱱ ᱛᱟᱢᱟ? ᱦᱳᱭ᱾ ᱚᱠᱟ ᱡᱟᱸᱜᱟ? ᱵᱟᱱᱟᱨ ᱡᱟᱸᱜᱟ ᱜᱮ᱾ ᱵᱟᱱᱟᱨ ᱡᱟᱸᱜᱟ᱾ ᱛᱤᱱᱟᱹᱜ ᱜᱟᱱ? ᱤᱱᱟᱹᱜ ᱜᱟᱱ? ᱱᱤᱱᱟᱹᱜ ᱠᱟᱛᱮ᱾ ᱟᱪᱪᱷᱟ, ᱤᱱᱟᱹᱜ ᱜᱟᱱ ᱛᱮ ᱛᱚᱯᱟ ᱞᱮᱱ ᱛᱟᱵᱤᱱᱟ᱾ ᱦᱳᱭ, ᱟᱫᱚ ᱤᱧ ᱡᱤᱠᱤ ᱥᱟᱦᱟᱜ ᱠᱟᱹᱱᱟᱹᱧ, ᱡᱤᱠᱤ ᱡᱤᱠᱤ ᱫᱚ ᱟᱹᱰᱤ ᱜᱷᱟᱹᱲᱤᱡ ᱤᱧ ᱚᱰᱚᱠᱚᱜ ᱠᱟᱱᱛᱮ, ᱟᱫᱚ ᱱᱩᱠᱩ, ᱮᱱᱠᱷᱟᱱ ᱤᱧ ᱨᱟᱜ ᱮᱫᱟᱹᱧ, ᱟᱫᱚ ᱮᱱᱠᱷᱟᱱ ᱫᱚ ᱱᱩᱠᱩ ᱟᱫᱚ ᱵᱟᱝ ᱫᱚ ᱱᱩᱠᱩ ᱜᱤᱧ ᱤᱭᱟᱹ ᱠᱚᱣᱟ ᱥᱮ ᱦᱟᱥᱟ ᱜᱤᱧ ᱴᱷᱮᱞᱟᱣᱟ? ᱦᱳᱭ, ᱦᱳᱭ᱾ ᱦᱟᱥᱟ ᱦᱚᱸ ᱛᱚ ᱥᱮᱬᱟ ᱥᱮᱬᱟ ᱦᱟᱥᱟ ᱠᱟᱱᱟ, ᱵᱟᱹᱧ ᱴᱷᱮᱞᱟᱣ ᱤᱭᱟᱹ ᱫᱟᱲᱮᱭᱟᱜᱼᱟ᱾ ᱟᱫᱚ ᱟᱹᱰᱤ ᱜᱷᱟᱹᱲᱤᱡ ᱯᱚᱨᱮ ᱟᱫᱚ ᱚᱱᱮ ᱵᱟᱨ ᱦᱚᱲ ᱠᱤᱱ ᱦᱮᱡ ᱮᱱ ᱛᱮᱠᱤᱱ, ᱟᱫᱚ ᱠᱩᱰᱤ ᱦᱚᱸ ᱥᱟᱹᱣᱲᱤ ᱛᱟᱞᱮ, ᱠᱩᱰᱤ ᱛᱟᱞᱮ ᱡᱚᱛᱚ ᱛᱚᱯᱟ ᱪᱟᱵᱟ ᱟᱠᱟᱱᱟ᱾ ᱦᱮᱸ, ᱪᱮᱫ ᱛᱮᱢ ᱪᱤᱠᱟᱹᱭᱟ? ᱟᱫᱚ ᱩᱱᱠᱤᱱ ᱦᱚᱸ, ᱩᱱᱠᱩ ᱠᱩᱰᱤ ᱠᱚ ᱥᱟᱹᱣᱲᱤ ᱠᱚ ᱠᱚᱭᱚᱜ ᱠᱚ, ᱩᱱᱠᱩ ᱵᱟᱠᱚ ᱮᱢᱚᱜᱼᱟ, ᱟᱹᱛᱠᱤᱨ ᱠᱮᱜᱼᱟ ᱠᱚ ᱡᱷᱚᱛᱚ᱾ ᱟᱫᱚ ᱟᱹᱰᱤ ᱜᱷᱟᱹᱲᱤᱡ ᱯᱚᱨᱮ ᱨᱮ ᱢᱤᱫᱴᱟᱝ ᱠᱚᱲᱟ ᱦᱚᱯᱚᱱ ᱠᱩᱰᱤ ᱚᱠᱚᱭ ᱪᱚ ᱠᱚᱭ ᱠᱮᱫᱮ ᱛᱮ, ᱟᱫᱚ ᱱᱩᱠᱩ ᱡᱟᱦᱟᱸ ᱢᱟᱱᱮ ᱰᱟᱸᱰᱟ ᱠᱚᱛᱮ ᱠᱚ ᱛᱮᱱ ᱮᱱᱟ, ᱩᱱᱠᱩ ᱫᱚ ᱢᱟᱱᱮ ᱡᱟᱦᱟᱸ ᱠᱟᱛᱮ ᱠᱚ ᱚᱰᱚᱠ ᱠᱮᱫ ᱠᱚᱣᱟ ᱠᱚ᱾ ᱟᱨ ᱱᱩᱠᱩ ᱢᱟ ᱵᱟᱠᱚ ᱚᱰᱚᱠ ᱫᱟᱲᱮᱭᱟᱠᱚ ᱠᱟᱱᱮᱜᱼᱟ᱾ ᱞᱟᱛᱟᱨ ᱨᱮ ᱡᱟᱦᱟᱸᱭ ᱠᱚ ᱛᱟᱦᱮᱸ ᱠᱟᱱᱟ᱾ ᱵᱟᱠᱚ ᱚᱰᱚᱠ ᱫᱟᱲᱮᱭᱟᱠᱚᱣᱟ᱾ ᱟᱨ ᱛᱤᱨᱮ ᱚᱱᱟ ᱰᱤᱥᱤᱯᱤ ᱟᱹᱜᱩᱭᱮᱫᱟ, ᱛᱚᱵᱮ ᱱᱟ ᱱᱩᱠᱩ ᱫᱚᱠᱚ ᱚᱰᱚᱠ ᱮᱱᱟ, ᱛᱮ ᱢᱟᱹᱡᱷᱤ ᱢᱟ ᱪᱟᱞᱟᱣᱮᱱ ᱛᱟᱠᱚ᱾ ᱱᱩᱠᱩ ᱯᱩᱱ ᱦᱚᱲ ᱫᱚᱠᱚ ᱵᱟᱡᱟᱣ ᱟᱠᱟᱱᱟ ᱟᱨ ᱯᱮ ᱦᱚᱲ ᱫᱚᱠᱚ ᱚᱱᱮ ᱠᱚ ᱜᱚᱡ ᱮᱱᱮᱡᱼᱟ ᱟᱨ ᱤᱧ ᱛᱮᱫ ᱤᱧ ᱥᱟᱨᱮᱡ ᱮᱱᱟ᱾ ᱟᱪᱪᱷᱟ, ᱡᱟᱦᱟᱸᱭ ᱠᱚᱠᱚ ᱜᱷᱟᱭᱮᱞ ᱟᱠᱟᱱᱟ, ᱩᱱᱠᱩ ᱛᱤᱱ ᱟᱸᱴ ᱠᱚ ᱜᱷᱟᱭᱮᱞ ᱟᱠᱟᱱᱟ? ᱩᱱᱠᱩ ᱫᱚ ᱠᱷᱚᱵᱚᱨ ᱵᱤᱱ ᱧᱟᱢ ᱟᱠᱟᱫᱼᱟ? ᱚᱱᱠᱟ ᱢᱤᱫ ᱦᱚᱲ ᱫᱚ ᱢᱟᱱᱮ ᱰᱟᱸᱰᱟ ᱴᱷᱮᱡ ᱵᱟᱭ ᱥᱚᱡᱷᱮ ᱫᱟᱲᱮᱭᱟᱜ ᱠᱟᱱᱟ᱾ ᱟᱨ ᱢᱤᱫ ᱦᱚᱲ ᱫᱚ ᱚᱱᱟ ᱠᱚᱲᱟᱢ ᱠᱷᱚᱱ ᱱᱚᱛᱮ ᱫᱚ ᱯᱩᱨᱟᱹᱭ ᱛᱮᱱ ᱟᱠᱟᱱᱟ᱾ ᱟᱨ ᱢᱤᱫ ᱦᱚᱲ ᱫᱚ ᱩᱱᱤ ᱫᱚ ᱡᱟᱸᱜᱟ, ᱰᱟᱸᱰᱟ ᱴᱷᱮᱱ ᱩᱱᱤ ᱴᱤᱠᱤ ᱚᱱᱟ, ᱟᱨ ᱢᱤᱫ ᱦᱚᱲ ᱫᱚ ᱚᱱᱟ ᱡᱚᱡᱚᱢ ᱡᱟᱸᱜᱟ᱾ ᱟᱪᱪᱷᱟ, ᱪᱚᱞᱚ, ᱪᱟᱸᱫᱚ ᱵᱚᱸᱜᱟ ᱴᱷᱮᱱ ᱱᱤᱭᱟᱹ ᱜᱮᱵᱚᱱ ᱱᱮᱦᱚᱨᱚᱜᱼᱟ, ᱡᱟᱛᱮ ᱩᱱᱠᱩ ᱡᱟᱦᱟᱸ ᱛᱤᱱᱟᱹᱜ ᱞᱚᱜᱚᱱ ᱦᱩᱭᱩᱜᱼᱟ, ᱱᱟᱯᱟᱭ ᱛᱮ ᱵᱮᱥ ᱛᱮᱠᱚ ᱦᱤᱡᱩᱜ ᱢᱟ᱾ ᱪᱮᱫᱟᱜ ᱡᱚᱛᱚ ᱦᱚᱲ ᱜᱮ ᱨᱮᱸᱜᱮᱡ ᱚᱲᱟᱜ ᱨᱮᱱ ᱦᱚᱲ ᱜᱮᱠᱚ ᱪᱟᱞᱟᱣᱟ᱾ ᱟᱨ ᱠᱷᱟᱥ ᱠᱟᱨᱛᱮ ᱠᱟᱹᱴᱤᱡ ᱠᱟᱹᱴᱤᱡ ᱜᱤᱫᱽᱨᱟᱹ ᱠᱚ ᱠᱚᱢ ᱩᱢᱮᱨ ᱨᱮᱱ ᱜᱮ ᱡᱟᱫᱟᱛᱟᱨ ᱯᱮ ᱪᱟᱞᱟᱣᱟ, ᱦᱮᱸ ᱥᱮ ᱵᱟᱝ? ᱟᱹᱵᱤᱱᱟᱜ ᱩᱢᱮᱨ ᱜᱮ ᱡᱟᱦᱟᱸ ᱞᱤᱧ ᱧᱮᱞ ᱠᱮᱜᱼᱟ, ᱦᱟᱱᱠᱩ ᱚᱲᱟᱜ ᱨᱮ ᱡᱟᱦᱟᱸ ᱞᱤᱧ ᱪᱟᱞᱟᱣᱟ, ᱩᱱᱠᱩ ᱟᱹᱰᱤ ᱠᱚᱢ ᱩᱢᱮᱨ ᱨᱮ, ᱛᱤᱱᱟᱹᱜ ᱞᱟᱜᱽᱵᱷᱟᱜᱽ 30-35 ᱥᱟᱞ ᱨᱮᱱ ᱠᱟᱱᱟ ᱠᱤᱱ, ᱦᱮᱸ ᱥᱮ? ᱛᱚ ᱜᱤᱫᱽᱨᱟᱹ ᱠᱚ ᱠᱟᱹᱴᱤᱡ ᱠᱟᱹᱴᱤᱡ ᱢᱮᱱᱟᱜ ᱠᱚᱣᱟ, ᱧᱮᱞ ᱛᱮᱦᱚᱸ ᱫᱟᱭᱟ ᱜᱮ ᱵᱩᱡᱷᱟᱹᱜ ᱠᱟᱱᱟ᱾ ᱫᱟᱭᱟ ᱜᱮ ᱵᱩᱡᱷᱟᱹᱜ ᱠᱟᱱᱟ᱾ ᱟᱫᱚ ᱪᱮᱫ ᱞᱮᱠᱟ, ᱫᱚᱦᱨᱟ ᱟᱨᱦᱚᱸ ᱱᱚᱝᱠᱟ ᱡᱩᱫᱤ ᱡᱟᱦᱟᱸ ᱨᱮ ᱦᱟᱥᱟ ᱠᱚ ᱚᱰᱚᱠᱚᱜᱼᱟ, ᱪᱮᱫ ᱞᱮᱠᱟ ᱟᱨᱦᱚᱸ ᱵᱤᱱ ᱪᱟᱞᱟᱜᱼᱟ? ᱟᱫᱚ ᱵᱟᱹᱞᱤᱧ ᱪᱟᱞᱟᱜᱼᱟ ᱟᱹᱞᱤᱧ ᱫᱚ᱾ ᱪᱚᱞᱚ, ᱡᱤᱣᱤ ᱨᱮ ᱛᱤᱱ ᱟᱸᱴ ᱵᱚᱛᱚᱨ ᱱᱩᱠᱤᱱᱟᱜ ᱦᱮᱡ ᱟᱠᱟᱱᱟ ᱡᱮ ᱡᱤᱣᱤ ᱛᱟᱦᱮᱸ ᱞᱮᱱᱠᱷᱟᱱ ᱫᱚ ᱡᱮᱛᱮᱭᱟᱜ ᱜᱮᱵᱚᱱ ᱪᱤᱠᱟᱹ ᱫᱟᱲᱮᱭᱟᱜᱼᱟ, ᱦᱮᱸ ᱥᱮ ᱵᱟᱝᱟ? ᱟᱨ ᱟᱪᱟᱱᱚᱠ ᱡᱩᱫᱤ ᱮᱱᱛᱷᱮᱱ ᱡᱚᱢᱨᱟᱡᱽ ᱴᱷᱮᱱ ᱡᱩᱫᱤ ᱥᱮᱱ ᱦᱩᱭ ᱟᱵᱚᱱᱟ, ᱮᱱᱠᱷᱟᱱ ᱫᱚ ᱢᱤᱫᱴᱟᱝ ᱚᱲᱟᱜ ᱫᱩᱣᱟᱹᱨ, ᱢᱤᱫᱴᱟᱝ ᱟᱹᱰᱤ ᱠᱤᱪᱷᱩ ᱯᱷᱮᱢᱮᱞᱤ ᱟᱛᱮ ᱡᱟᱦᱟᱸ ᱵᱚᱱ ᱪᱤᱱᱛᱟᱹ ᱠᱟᱜᱼᱟ, ᱚᱱᱟ ᱡᱤᱱᱤᱥ ᱠᱷᱚᱱ ᱢᱤᱫᱴᱟᱝ ᱦᱚᱲ, ᱥᱩᱨ ᱦᱚᱲ ᱡᱩᱫᱤ ᱥᱟᱦᱟᱜ ᱟᱭ, ᱥᱟᱦᱟ ᱥᱟᱺᱜᱤᱧᱚᱜᱼᱟᱭ, ᱮᱱᱠᱷᱟᱱ ᱚᱱᱟ ᱨᱮᱱᱟᱜ ᱫᱩᱠ ᱡᱟᱦᱟᱸ ᱞᱮᱠᱟ ᱵᱩᱡᱷᱟᱹᱜᱼᱟ, ᱚᱱᱟ ᱫᱚ ᱪᱮᱫ ᱛᱮᱦᱚᱸ ᱵᱟᱝ ᱯᱩᱨᱚᱱᱚᱜᱼᱟ᱾ ᱵᱟᱝ ᱯᱩᱨᱚᱱᱚᱜᱼᱟ᱾ ᱟᱪᱪᱷᱟ, ᱮᱱ ᱦᱤᱞᱳᱜ ᱪᱮᱫ ᱞᱮᱠᱟ ᱮᱢᱵᱩᱞᱮᱱᱥ ᱠᱚ ᱴᱟᱭᱤᱢ ᱨᱮ ᱦᱮᱡ ᱞᱮᱱᱟ? ᱦᱚᱥᱯᱤᱴᱟᱞ ᱠᱚ ᱤᱫᱤ ᱞᱮᱫ ᱵᱤᱱᱟ ᱥᱮ ᱵᱟᱝ ᱟᱹᱵᱤᱱ? ᱟᱹᱞᱤᱧ ᱫᱚ ᱵᱟᱠᱚ ᱤᱫᱤ ᱟᱠᱟᱫ ᱞᱤᱧᱟ᱾ ᱵᱟᱠᱚ ᱤᱫᱤ ᱟᱠᱟᱫ ᱵᱤᱱᱟ? ᱟᱪᱪᱷᱟ, ᱟᱪᱪᱷᱟ, ᱡᱟᱦᱟᱸᱭ ᱠᱚᱠᱚ ᱛᱟᱦᱮᱸ ᱠᱟᱱᱟ ᱟᱨᱦᱚᱸ ᱮᱴᱟᱜ ᱠᱚᱨᱮᱱ ᱦᱚᱲ, ᱩᱱᱠᱩ ᱪᱮᱫ ᱵᱚᱛᱚᱨ ᱛᱮᱠᱚ ᱫᱟᱹᱲ ᱪᱟᱵᱟ ᱠᱮᱜᱼᱟ? ᱡᱚᱛᱚ ᱠᱚ ᱫᱟᱹᱲ ᱪᱟᱵᱟ ᱠᱮᱜᱼᱟ᱾ ᱥᱟᱹᱵᱲᱤ ᱠᱚᱦᱚᱸ ᱵᱟᱠᱚ ᱮᱢᱟᱜ ᱯᱮᱭᱟ ᱡᱮ ᱱᱩᱠᱩ ᱵᱚᱱ ᱚᱰᱚᱠ ᱠᱚᱣᱟ? ᱚᱱᱟ ᱦᱚᱸ ᱵᱟᱠᱚ ᱤᱭᱟᱹ ᱠᱩᱰᱤ ᱦᱚᱸᱠᱚ ᱟᱹᱛᱠᱤᱨ ᱠᱮᱜᱼᱟ, ᱥᱟᱹᱵᱲᱤ ᱦᱚᱸᱠᱚ ᱟᱹᱛᱠᱤᱨ ᱠᱮᱜᱼᱟ, ᱚᱱᱟ ᱜᱟᱹᱰᱤ ᱠᱚ ᱛᱤᱸᱜᱩ ᱞᱮᱫ ᱢᱚᱬᱮ ᱜᱚᱴᱟᱝ ᱯᱤᱠᱟᱯ ᱵᱷᱮᱱ, ᱚᱱᱟ ᱦᱚᱸᱠᱚ ᱤᱫᱤ ᱠᱮᱜᱼᱟ᱾ ᱛᱤᱱ ᱠᱚᱨᱮ ᱠᱚ ᱤᱫᱤ ᱠᱮᱜᱼᱟ, ᱛᱤᱱ ᱠᱚᱨᱮ ᱦᱚᱲ ᱠᱚ ᱫᱟᱹᱲ ᱠᱮᱜᱼᱟ, ᱪᱮᱫ ᱦᱚᱸᱪᱚ ᱵᱟᱹᱧ ᱴᱷᱤᱠᱟᱹ ᱜᱚᱫ ᱞᱮᱜᱼᱟ᱾ ᱢᱚᱛᱞᱚᱵ, ᱯᱤᱠᱟᱯ ᱠᱚᱛᱮ, ᱴᱨᱟᱠᱴᱟᱨ ᱠᱚᱛᱮ ᱦᱚᱲ ᱦᱟᱥᱟ ᱤᱫᱤ ᱠᱚ ᱦᱤᱡᱩᱜ ᱠᱟᱱ ᱛᱟᱦᱮᱸᱱ, ᱡᱟᱛᱨᱟ ᱞᱮᱠᱟ ᱦᱚᱲ᱾ ᱦᱚᱸ, ᱦᱚᱸ᱾ ᱟᱪᱪᱷᱟ, ᱱᱚᱣᱟ ᱦᱟᱥᱟ ᱫᱚ ᱛᱤᱱ ᱫᱤᱱ ᱢᱟᱲᱟᱝ ᱨᱮ ᱚᱰᱚᱠ ᱠᱟᱱᱟ ᱱᱚᱰᱮ ᱫᱚ? ᱟᱹᱰᱤ ᱫᱤᱱ ᱢᱟᱲᱟᱝ ᱫᱚ ᱵᱟᱝ, 8 ᱫᱤᱱ ᱜᱟᱱ ᱞᱟᱦᱟ᱾ 8 ᱫᱤᱱ ᱜᱟᱱ ᱞᱟᱦᱟ᱾ ᱚᱱᱟ ᱠᱷᱟᱹᱛᱤᱨ ᱜᱮ ᱩᱱᱟᱹᱝ ᱵᱷᱤᱲ᱾ ᱟᱪᱪᱷᱟ, ᱚᱱᱟ ᱫᱚ ᱪᱮᱫ ᱞᱮᱠᱟ, ᱵᱤᱨ ᱯᱞᱚᱴ ᱠᱟᱱᱟ ᱥᱮ ᱚᱠᱚᱭᱟᱜ ᱡᱟᱭᱜᱟ ᱠᱟᱱᱟ? ᱵᱟᱝᱟ, ᱡᱟᱭᱜᱟ ᱜᱮ ᱛᱟᱠᱚ ᱚᱱᱟ ᱫᱚ᱾ ᱟᱫᱚ ᱦᱟᱥᱟ ᱯᱮ ᱟᱹᱜᱩᱭᱟ, ᱵᱟᱠᱚ ᱢᱮᱛᱟ ᱯᱮ ᱠᱟᱱᱟ ᱪᱮᱫ ᱦᱚᱸ? ᱟᱫᱚ ᱢᱟᱲᱟᱝ ᱫᱚ ᱠᱚ ᱢᱮᱛᱟᱦᱟᱫ ᱠᱚ ᱛᱟᱦᱮᱸᱫ ᱜᱮ, ᱯᱟᱨᱟ ᱠᱚ ᱞᱟᱹᱭᱮᱫ ᱛᱟᱦᱮᱸᱫ ᱫᱚ, ᱢᱟᱱᱟᱭᱮᱫ ᱠᱚ ᱛᱟᱦᱮᱸᱫ ᱠᱚ, ᱟᱞᱚᱯᱮ ᱞᱟᱭᱟ ᱢᱮᱱᱛᱮ ᱱᱚᱜ᱾ ᱟᱫᱚ ᱟᱞᱮ ᱪᱟᱞᱟᱜ ᱢᱟ ᱵᱟᱠᱚ ᱢᱟᱱᱟ ᱟᱠᱟᱫ ᱞᱮᱭᱟ ᱛᱚ᱾ ᱟᱫᱚ ᱵᱟᱠᱚ ᱢᱟᱱᱟ ᱟᱠᱟᱫ ᱞᱮᱠᱷᱟᱡ ᱫᱚ, ᱟᱫᱚ ᱚᱱᱟᱛᱮ ᱟᱞᱮ ᱦᱚᱸᱞᱮ ᱟᱬᱜᱚᱭᱮᱱᱟ᱾ ᱡᱩᱫᱤ ᱠᱚ ᱢᱟᱱᱟ ᱠᱮᱞᱮ ᱠᱷᱟᱱ ᱫᱚ ᱵᱟᱞᱮ ᱟᱬᱜᱚ ᱠᱚᱜᱼᱟ ᱦᱩᱱᱟᱹᱝ᱾ ᱟᱫᱚ ᱢᱟᱱᱟ ᱜᱮ ᱵᱟᱠᱚ ᱢᱟᱱᱟ ᱞᱮᱫ ᱞᱮᱭᱟ ᱟᱞᱮ ᱢᱟ᱾ ᱟᱨ ᱢᱟᱲᱟᱝ ᱠᱚ ᱢᱟᱱᱟ ᱟᱠᱟᱫ ᱠᱚ ᱛᱩᱞᱩᱡ ᱦᱚᱸ ᱩᱱᱠᱩ ᱫᱚᱠᱚ ᱞᱟᱞᱟ ᱠᱟᱱ ᱜᱮᱭᱟ᱾ ᱟᱫᱚ ᱚᱱᱟ ᱫᱚᱯᱮ ᱵᱟᱲᱟᱭ ᱫᱚᱯᱮ ᱵᱟᱲᱟᱭ ᱞᱮᱫ ᱜᱮ ᱛᱟᱦᱮᱸᱱ, ᱢᱟᱱᱟ ᱟᱠᱟᱫ ᱠᱚᱣᱟ ᱠᱚ ᱢᱮᱱᱛᱮ? ᱵᱟᱝ, ᱟᱞᱮ ᱦᱳᱭ, ᱞᱟᱹᱭᱮᱫᱼᱟ ᱠᱚ ᱩᱱᱠᱩ ᱠᱩᱥᱵᱟᱹ ᱨᱮᱱ ᱠᱚ ᱪᱟᱞᱟᱣᱟ, ᱟᱫᱚ ᱠᱚ ᱢᱮᱱᱟ ᱡᱮ ᱵᱟᱠᱚ ᱟᱹᱜᱩ ᱦᱚᱪᱚᱣᱟᱜ ᱠᱚ, ᱢᱟᱱᱟᱭᱮᱫ ᱠᱚᱣᱟ ᱠᱚ᱾ ᱟᱫᱚ ᱤᱧ ᱢᱟᱱᱟ ᱠᱚ ᱠᱷᱟᱱ ᱠᱚ, ᱟᱞᱮ ᱠᱚ ᱢᱟᱱᱟ ᱞᱮᱠᱷᱟᱱ ᱫᱚ ᱵᱟᱞᱮ ᱵᱟᱵᱚ ᱟᱹᱜᱩᱭᱟ, ᱟᱨ ᱡᱩᱫᱤ ᱱᱟᱦᱟᱜ ᱠᱚ ᱟᱹᱜᱩ ᱦᱚᱪᱚ ᱟᱵᱚᱱ ᱠᱷᱟᱱ ᱦᱚᱸ, ᱟᱹᱜᱩᱭᱟᱵᱚᱱ᱾ ᱟᱨ ᱡᱮᱦᱮᱛᱩ ᱥᱩᱨ ᱨᱮᱱᱟᱜ ᱦᱟᱥᱟ ᱧᱟᱢᱚᱜ ᱠᱟᱱᱟ, ᱪᱚᱞᱚ ᱵᱚᱱ ᱟᱹᱜᱩ ᱠᱟᱜᱼᱟ, ᱠᱟᱹᱢᱤ ᱨᱮ ᱞᱟᱜᱟᱜ ᱛᱟᱵᱚᱱᱟ, ᱚᱱᱟ ᱦᱤᱥᱟᱹᱵ ᱱᱟᱦᱟᱜ ᱚᱱᱠᱟ ᱯᱮ ᱥᱮᱱ ᱠᱟᱱᱟ᱾ ᱪᱚᱞᱚ, ᱟᱹᱰᱤ ᱟᱹᱰᱤ ᱥᱟᱨᱦᱟᱣ᱾ ᱟᱵᱤᱱᱟᱜ ᱧᱩᱛᱩᱢ ᱫᱚᱦᱲᱟ ᱛᱮ ᱞᱟᱹᱭ ᱵᱤᱱ᱾ ᱟᱹᱞᱤᱧᱟᱜ ᱦᱤᱸᱥᱤᱢᱩᱱᱤ ᱥᱚᱨᱮᱱ᱾ ᱟᱹᱛᱩ ᱧᱩᱛᱩᱢ? ᱵᱟᱹᱱᱤᱭᱟᱹ ᱠᱩᱸᱫᱩᱨ᱾ ᱵᱟᱹᱱᱤᱭᱟᱹ ᱠᱩᱸᱫᱩᱨ᱾